ᱛᱮᱦᱮᱧ ᱛᱮᱱᱩᱜᱷᱟᱴ ᱵᱤᱫᱽᱭᱩᱛ ᱢᱚᱡᱽᱫᱩᱨ ᱤᱭᱩᱱᱤᱭᱚᱱ ᱨᱮᱱᱟᱜ ᱯᱨᱚᱛᱷᱚᱢ ᱛᱨᱤᱵᱟᱨᱥᱤᱠ ᱟᱢ ᱪᱩᱱᱟᱣ ᱦᱩᱭᱩᱜ ᱠᱟᱱᱟ᱾ ᱱᱚᱣᱟ ᱟᱢ ᱪᱩᱱᱟᱣ ᱨᱮ ᱢᱟᱦᱟᱢᱚᱱᱛᱨᱤ ᱯᱚᱫᱽ ᱨᱮᱱᱟᱜ ᱪᱩᱱᱟᱣ ᱦᱩᱭᱩᱜ ᱠᱟᱱᱟ᱾ ᱟᱫᱚ ᱱᱚᱣᱟ ᱢᱟᱦᱟᱢᱚᱱᱛᱨᱤ ᱯᱚᱫᱽ ᱨᱮ ᱵᱟᱨᱭᱟ ᱩᱢᱤᱫᱣᱟᱨ ᱢᱮᱱᱟᱜ ᱠᱤᱱᱟ, ᱢᱟᱱᱚᱛᱟᱱ ᱵᱟᱵᱞᱤ ᱥᱚᱨᱮᱱ ᱟᱨ ᱢᱟᱱᱚᱛᱟᱱ ᱢᱤᱛᱟᱹᱱ ᱥᱚᱨᱮᱱ᱾ ᱱᱩᱠᱤᱱ ᱛᱟᱞᱟ ᱨᱮᱜᱮ ᱱᱚᱣᱟ ᱟᱢ ᱪᱩᱱᱟᱣ ᱦᱩᱭᱩᱜᱚᱜ ᱠᱟᱱᱟ᱾ ᱟᱫᱚ ᱱᱚᱜᱼᱚᱭ ᱡᱟᱦᱟᱸ ᱛᱤᱱᱟᱹᱜ ᱜᱮ TTPS ᱠᱚᱨᱢᱪᱟᱨᱤ ᱢᱮᱱᱟᱜ ᱠᱚ, ᱟᱯᱱᱟᱨ ᱟᱯᱱᱟᱨ ᱩᱢᱤᱫᱣᱟᱨ ᱴᱷᱮᱱ ᱠᱚ ᱢᱚᱛᱫᱟᱱ ᱠᱮᱫᱟ ᱟᱨ ᱢᱚᱛᱫᱟᱱ ᱠᱟᱛᱮ ᱜᱤᱱᱛᱤ ᱦᱚᱸ ᱠᱚᱢᱯᱞᱤᱴ ᱮᱱᱟ᱾ ᱜᱤᱱᱛᱤ ᱠᱚᱢᱯᱞᱤᱴ ᱠᱟᱛᱮ ᱱᱚᱜᱼᱚᱭ ᱢᱤᱛᱟᱹᱱ ᱥᱚᱨᱮᱱ ᱜᱚᱢᱠᱮ ᱦᱚᱞ ᱠᱷᱚᱱ ᱵᱟᱦᱨᱮ ᱩᱰᱩᱠ ᱮᱱᱟᱭ ᱟᱨ ᱱᱩᱭ ᱵᱟᱵᱞᱤ ᱥᱚᱨᱮᱱ ᱜᱚᱢᱠᱮ ᱦᱚᱸ ᱦᱚᱞ ᱠᱷᱚᱱ ᱵᱟᱦᱨᱮ ᱩᱰᱩᱠ ᱮᱱᱟᱭ᱾ ᱟᱫᱚ ᱱᱤᱛᱚᱜ ᱜᱷᱳᱥᱱᱟ ᱦᱩᱭᱮᱱᱟ, ᱮᱱᱟᱣᱩᱱᱥᱢᱮᱱᱴ ᱦᱩᱭᱮᱱᱟ ᱡᱮ ᱢᱟᱱᱚᱛᱟᱱ ᱵᱟᱵᱞᱤ ᱥᱚᱨᱮᱱ 254 ᱵᱷᱳᱴᱮ ᱧᱟᱢ ᱠᱮᱫᱟ ᱟᱨ ᱢᱤᱛᱟᱹᱱ ᱥᱚᱨᱮᱱ 101 ᱵᱷᱳᱴᱮ ᱧᱟᱢ ᱠᱮᱫᱟ᱾ ᱟᱫᱚ ᱱᱚᱝᱠᱟᱛᱮ ᱢᱟᱱᱚᱛᱟᱱ ᱵᱟᱵᱞᱤ ᱥᱚᱨᱮᱱ 153 ᱵᱷᱳᱴ ᱛᱮ ᱢᱟᱦᱟᱢᱚᱱᱛᱨᱤ ᱯᱚᱫᱽ ᱨᱮᱱᱟᱜ ᱡᱤᱛᱠᱟᱹᱨ ᱮᱱᱟᱭ᱾ ᱢᱟᱱᱮ ᱠᱩᱥᱤᱛᱮ ᱟᱡ ᱨᱮᱱ ᱥᱚᱢᱚᱨᱛᱷᱚᱠ ᱵᱟᱦᱟ ᱢᱟᱞᱟ ᱛᱮᱠᱚ ᱟᱨᱟᱣᱮ ᱠᱟᱱᱟ᱾ ᱱᱚᱜᱼᱚᱭ ᱵᱟᱦᱟ ᱢᱟᱞᱟ ᱛᱮᱠᱚ ᱟᱨᱟᱣᱮ ᱠᱟᱱᱟ, ᱱᱟᱨᱮ ᱵᱟᱹᱡᱤᱭᱮᱫᱟ ᱠᱚ, ᱠᱩᱥᱤ ᱠᱚ ᱡᱟᱹᱦᱤᱨ ᱮᱫᱟ᱾ ᱟᱠᱚᱨᱮᱱ ᱪᱟᱦᱮᱛᱟ ᱢᱟᱱᱚᱛᱟᱱ ᱵᱟᱵᱞᱤ ᱥᱚᱨᱮᱱ ᱢᱟᱦᱟᱢᱚᱱᱛᱨᱤ ᱯᱚᱫᱽ ᱨᱮ ᱡᱤᱛᱠᱟᱹᱨ ᱮᱱᱟᱭ, ᱥᱟᱶᱛᱮ ᱥᱚᱪᱤᱵᱽ ᱯᱚᱫᱽ ᱨᱮᱱᱟᱜ ᱡᱟᱦᱟᱸ ᱛᱟᱦᱮᱸ ᱠᱟᱱ, ᱚᱱᱟᱨᱮ ᱱᱤᱨᱵᱤᱨᱳᱫᱷ ᱢᱟᱱᱚᱛᱟᱱ ᱵᱩᱫᱷᱚᱱ ᱥᱚᱨᱮᱱ ᱱᱤᱨᱵᱟᱪᱤᱛ ᱟᱠᱟᱱᱟᱭ᱾ ᱚᱱᱟᱛᱮ ᱩᱱᱤ ᱦᱚᱸ ᱵᱟᱦᱟ ᱢᱟᱞᱟ ᱛᱮᱠᱚ ᱟᱨᱟᱣᱮ ᱠᱟᱱᱟ᱾ ᱟᱹᱰᱤ ᱠᱩᱥᱤ ᱨᱟᱹᱥᱠᱟᱹ᱾ ᱜᱚᱜᱚ ᱦᱚᱲ ᱠᱚᱦᱚᱸ ᱢᱮᱱᱟᱜ ᱠᱚᱣᱟ, TTPS ᱠᱚᱨᱢᱚᱪᱟᱨᱤ ᱠᱟᱱᱟ ᱠᱚ ᱡᱚᱛᱚ᱾ ᱡᱚᱛᱚ ᱠᱩᱥᱤ ᱠᱚ ᱡᱟᱹᱦᱤᱨ ᱮᱫᱟ᱾ ᱟᱫᱚ ᱱᱚᱜᱼᱚ ᱱᱚᱝᱠᱟ ᱱᱚᱣᱟ ᱪᱩᱱᱟᱣ ᱥᱚᱢᱯᱚᱱ ᱮᱱᱟ᱾ ᱪᱩᱱᱟᱣ ᱨᱮ ᱢᱟᱱᱚᱛᱟᱱ ᱵᱟᱵᱞᱤ ᱥᱚᱨᱮᱱ ᱮ ᱫᱟᱲᱮᱭᱮᱱᱟ᱾ 153 ᱵᱷᱳᱴ ᱛᱮ ᱫᱟᱲᱮᱭᱮᱱᱟ᱾ ᱢᱟᱱᱮ ᱛᱤ ᱨᱟᱠᱟᱵ ᱠᱟᱛᱮ ᱡᱤᱛᱠᱟᱹᱨ ᱨᱮᱱᱟᱜ ᱠᱩᱥᱤ ᱠᱚ ᱡᱟᱹᱦᱤᱨ ᱮᱫᱟ᱾ ᱛᱮᱱᱩᱜᱷᱟᱴ ᱵᱤᱫᱽᱭᱩᱛ ᱢᱚᱡᱽᱫᱩᱨ ᱤᱭᱩᱱᱤᱭᱚᱱ ᱨᱮᱱᱟᱜ ᱡᱟᱦᱟᱸ ᱱᱚᱣᱟ ᱯᱨᱚᱛᱷᱚᱢ ᱮᱛᱚᱦᱚᱵ ᱛᱨᱤᱵᱟᱨᱥᱤᱠ ᱟᱢ ᱪᱩᱱᱟᱣ ᱦᱩᱭᱩᱜ ᱠᱟᱱ ᱛᱟᱦᱮᱸᱫ, ᱱᱚᱣᱟ ᱨᱮ ᱢᱟᱱᱚᱛᱟᱱ ᱵᱟᱵᱞᱤ ᱥᱚᱨᱮᱱ ᱢᱟᱦᱟᱢᱚᱱᱛᱨᱤ ᱯᱚᱫᱽ ᱨᱮ ᱡᱤᱛᱠᱟᱹᱨ ᱮᱱᱟ᱾ ᱱᱚᱜᱼᱚᱭ ᱴᱤᱴᱤᱯᱤᱮᱥ ᱨᱮᱱ ᱡᱟᱦᱟᱸ ᱛᱤᱱᱟᱹᱜ ᱠᱚᱨᱢᱪᱟᱨᱤ ᱜᱚᱜᱚ ᱦᱚᱲ ᱠᱚ ᱢᱮᱱᱟᱜ ᱠᱚᱣᱟ, ᱩᱱᱠᱩ ᱠᱚ ᱠᱩᱥᱤᱜ ᱠᱟᱱᱟ᱾ ᱤᱱᱟᱹ ᱛᱟᱭᱚᱢ ᱡᱚᱛᱚ ᱠᱩᱥᱤ ᱨᱟᱹᱥᱠᱟᱹ ᱠᱟᱛᱮ ᱟᱫᱚ ᱚᱱᱮ ᱢᱚᱧᱪ ᱠᱚ ᱥᱚᱢᱵᱳᱫᱷᱤᱛ ᱮᱫᱟ᱾ ᱢᱚᱧᱪ ᱥᱚᱢᱵᱳᱫᱷᱤᱛ ᱨᱮᱜᱮ ᱱᱚᱣᱟ ᱛᱮᱱᱩᱜᱷᱟᱴ ᱵᱤᱫᱽᱭᱩᱛ ᱢᱚᱡᱽᱫᱩᱨ ᱤᱭᱩᱱᱤᱭᱚᱱ ᱨᱮᱱᱟᱜ ᱡᱮ ᱠᱚᱢᱤᱴᱤ ᱢᱮᱱᱟᱜᱼᱟ, ᱚᱱᱟ ᱠᱚ ᱵᱤᱥᱛᱟᱨ ᱮᱫᱟ᱾ ᱟᱠᱚᱨᱮᱱ ᱡᱟᱦᱟᱸ ᱜᱮ ᱢᱮᱱᱟᱜ ᱠᱮᱵᱤᱱᱮᱴ, ᱚᱱᱟ ᱨᱮᱱᱟᱜ ᱵᱤᱥᱛᱟᱨ ᱦᱩᱭᱩᱜ ᱠᱟᱱᱟ᱾